ᱥᱤᱸᱜᱟᱹᱨᱤᱭᱟᱹ ᱨᱤᱱ ᱢᱟᱛᱟᱞ ᱥᱟᱱᱛᱟᱲ ᱠᱚ ᱩᱫᱽᱲᱟᱹ ᱨᱮᱱᱟᱝ ᱵᱤᱥᱥᱚᱠᱚᱨᱢᱟ ᱯᱩᱡᱟ ᱵᱷᱚᱥᱟᱬᱤ ᱨᱮ ᱠᱩᱢᱵᱽᱨᱟᱹ ᱦᱩᱲᱤ ᱦᱟᱹᱬᱩ ᱞᱮᱠᱟ ᱠᱚ ᱫᱚᱱ ᱠᱮᱜᱼᱟ ᱪᱟᱹᱸᱰᱩᱞ ᱪᱟᱹᱸᱰᱩᱞ᱾ ᱱᱚᱝᱠᱟᱱ ᱵᱷᱤᱰᱤᱭᱳ ᱢᱤᱫᱴᱟᱝ ᱵᱷᱟᱭᱨᱟᱞᱚᱜ ᱠᱟᱱᱟ, ᱡᱟᱦᱟᱸ ᱫᱚ ᱩᱫᱽᱲᱟᱹ ᱨᱮᱭᱟᱜ ᱵᱤᱥᱥᱚᱠᱚᱨᱢᱟ ᱯᱩᱡᱟ ᱵᱷᱚᱥᱟᱬᱤ ᱨᱮ ᱩᱫᱽᱲᱟᱹ ᱥᱩᱨ ᱥᱤᱸᱜᱟᱹᱨᱤᱭᱟᱹ ᱴᱚᱞᱟ ᱨᱤᱱ ᱠᱚᱲᱟ ᱠᱩᱲᱤ, ᱦᱟᱲᱟᱢ ᱵᱩᱰᱷᱤ ᱠᱚ ᱢᱮᱥᱟ ᱠᱟᱛᱮᱫ ᱚᱱᱟ ᱵᱤᱥᱥᱚᱠᱚᱨᱢᱟ ᱯᱩᱡᱟ ᱵᱷᱚᱥᱟᱬᱤ ᱨᱮ ᱠᱩᱢᱵᱽᱨᱟᱹ ᱦᱩᱲᱤ ᱦᱟᱹᱬᱩ ᱞᱮᱠᱟ ᱪᱮ ᱠᱩᱢᱵᱽᱨᱟᱹ ᱦᱩᱲᱤ ᱵᱟᱱᱟ ᱞᱮᱠᱟ ᱪᱟᱹᱸᱰᱩᱞ ᱪᱟᱹᱸᱰᱩᱞ ᱫᱚᱱ ᱟᱠᱟᱜᱼᱟ ᱠᱚ, ᱡᱟᱦᱟᱸ ᱵᱷᱤᱰᱤᱭᱳ ᱱᱤᱛᱚᱜ ᱥᱳᱥᱟᱞ ᱢᱤᱰᱤᱭᱟ ᱨᱮ ᱟᱭᱢᱟ ᱜᱟᱱ ᱵᱷᱟᱭᱨᱟᱞᱚᱜ ᱠᱟᱱᱟ᱾ ᱠᱷᱚᱵᱚᱨ ᱦᱤᱡᱩᱜ ᱠᱟᱱᱟ ᱡᱮ ᱩᱫᱽᱲᱟᱹ ᱵᱟᱡᱟᱨ ᱨᱮᱱᱟᱜ ᱵᱤᱥᱥᱚᱠᱚᱨᱢᱟ ᱵᱷᱚᱥᱟᱬᱤ ᱨᱮ ᱩᱫᱽᱲᱟᱹ ᱥᱩᱨ ᱥᱤᱸᱜᱟᱹᱨᱤᱭᱟᱹ ᱟᱹᱛᱩ ᱨᱤᱱ ᱦᱟᱲᱟᱢ ᱵᱩᱰᱷᱤ ᱠᱚ ᱠᱩᱢᱵᱽᱨᱟᱹ ᱦᱩᱲᱤ ᱵᱟᱱᱟ ᱞᱮᱠᱟ ᱪᱮ ᱦᱟᱹᱬᱩ ᱞᱮᱠᱟ ᱪᱟᱹᱸᱰᱩᱞ ᱪᱟᱹᱸᱰᱩᱞ ᱫᱚᱱ ᱟᱛᱮ ᱠᱚ ᱮᱱᱮᱡ ᱟᱹᱪᱩᱨ ᱟᱠᱟᱜᱼᱟ᱾ ᱮᱱᱛᱮ ᱨᱮᱦᱚᱸ ᱱᱤᱛ ᱫᱷᱟᱹᱨᱤᱡ ᱛᱮ ᱚᱱᱟ ᱴᱚᱴᱷᱟ ᱨᱤᱱ ᱥᱟᱢᱟᱡᱤᱠ ᱥᱚᱝᱜᱚᱴᱷᱚᱱ ᱠᱚ ᱩᱱᱠᱩ ᱥᱤᱸᱜᱟᱹᱨᱤᱭᱟᱹ ᱟᱹᱛᱩ ᱨᱤᱱ ᱢᱟᱹᱡᱷᱤ ᱵᱟᱵᱟ ᱪᱮ ᱚᱱᱟ ᱮᱱᱮᱡ ᱨᱤᱱ ᱦᱚᱲ ᱠᱚ ᱵᱤᱨᱳᱫᱷ ᱨᱮ ᱪᱮᱫ ᱦᱚᱸ ᱮᱠᱥᱚᱱ ᱵᱟᱭ ᱤᱫᱤ ᱟᱠᱟᱜᱼᱟ᱾ ᱛᱚᱵᱮ ᱚᱸᱰᱮ ᱩᱫᱽᱲᱟᱹ ᱨᱮᱜᱮ ᱢᱮᱱᱟᱜᱼᱟ ᱟᱥᱮᱠᱟ ᱦᱟᱜ ᱵᱨᱟᱧᱪ ᱚᱯᱷᱤᱥ, ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱢᱟᱨᱟᱝ ᱢᱟᱨᱟᱝ ᱜᱟᱹᱠᱷᱩᱲᱤᱭᱟᱹ ᱜᱚᱢᱠᱮ ᱠᱚ ᱩᱫᱽᱲᱟᱹ ᱵᱟᱡᱟᱨ ᱨᱮᱜᱮ ᱢᱮᱱᱟᱜ ᱠᱚᱣᱟ᱾ ᱩᱱᱠᱩᱣᱟᱜ ᱱᱚᱡᱚᱨ ᱨᱮ ᱱᱚᱣᱟ ᱵᱤᱥᱠᱚᱨᱢᱟ ᱯᱩᱡᱟ ᱵᱷᱚᱥᱟᱬᱤ ᱨᱮ ᱱᱩᱠᱩ ᱠᱩᱢᱵᱽᱨᱟᱹ ᱦᱩᱲᱤ ᱵᱟᱱᱟ ᱞᱮᱠᱟ ᱪᱟᱹᱸᱰᱩᱞ ᱪᱟᱹᱸᱰᱩᱞ ᱮᱱᱮᱡ ᱠᱚ ᱧᱮᱞ ᱟᱠᱟᱫ ᱪᱮ ᱠᱚ ᱵᱟᱝᱟ, ᱪᱮ ᱧᱮᱞ ᱠᱟᱛᱮᱫ ᱛᱷᱤᱨ ᱛᱷᱟᱨ ᱠᱚ ᱛᱟᱦᱮᱸ ᱟᱠᱟᱱᱟ, ᱪᱮ ᱚᱱᱟ ᱴᱚᱴᱷᱟ ᱨᱮᱱ ᱢᱟᱹᱡᱷᱤ ᱵᱟᱵᱟ ᱠᱚ ᱵᱚᱞᱵᱚᱢ ᱫᱟᱜ ᱜᱚᱜ ᱠᱚ ᱥᱮᱱ ᱟᱠᱟᱱ ᱨᱮᱦᱚᱸ ᱟᱠᱚ ᱵᱤᱨᱩᱫᱽ ᱨᱮ ᱮᱠᱥᱚᱱ ᱵᱟᱝ ᱠᱚ ᱤᱫᱤ ᱟᱠᱟᱫ ᱞᱮᱠᱟ, ᱱᱚᱣᱟ ᱦᱚᱸ ᱧᱮᱞ ᱠᱟᱛᱮᱫ ᱟᱥᱮᱠᱟ ᱪᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱦᱚᱲ ᱠᱚ ᱛᱷᱤᱨ ᱛᱷᱟᱨ ᱠᱚ ᱛᱟᱦᱮᱱᱟ᱾